ᱛᱤᱦᱤᱧ ᱚᱭᱡᱚᱝ ᱫᱚ ᱱᱚᱝᱠᱟ ᱥᱟᱫᱷᱟᱨᱚᱱ ᱡᱤᱱᱤᱥ ᱫᱚ ᱵᱟᱝ ᱠᱟᱱᱟ᱾ ᱚᱠᱟ ᱫᱩᱠ, ᱚᱠᱟ ᱛᱟᱠᱞᱤᱯ ᱛᱤᱦᱤᱧ ᱟᱢᱮᱢ ᱧᱮᱞᱮᱫ ᱠᱟᱱ, ᱟᱢ ᱟᱰᱮ ᱯᱟᱥᱮ ᱨᱮ ᱦᱩᱭ ᱠᱟᱱ, ᱚᱱᱟ ᱫᱩᱠ ᱛᱟᱠᱞᱤᱯ ᱫᱚ ᱟᱢᱟᱜ ᱜᱷᱟᱨᱚᱸᱡᱽ ᱨᱮ ᱵᱟᱹᱧ ᱠᱩᱞᱟ᱾ ᱢᱟᱨᱟᱝ ᱡᱤᱢᱢᱮᱣᱟᱨᱤ, ᱨᱮᱥᱯᱚᱱᱥᱤᱵᱤᱞᱤᱴᱤ ᱫᱚ ᱪᱮᱫ ᱵᱚᱱ ᱧᱟᱢ ᱮᱫᱟ? ᱟᱵᱚ ᱟᱵᱚᱣᱟᱜ ᱜᱷᱟᱨᱚᱸᱡᱽ ᱨᱮ ᱡᱮᱢᱚᱱ ᱢᱚᱡᱽ ᱛᱮᱵᱚᱱ ᱛᱟᱦᱮᱱ, ᱡᱮᱢᱚᱱ ᱩᱱᱤᱭᱟᱜ ᱦᱩᱠᱩᱢ ᱵᱚᱱ ᱵᱟᱛᱟᱣ᱾ ᱟᱯᱮ ᱡᱚᱛᱚ ᱠᱚ ᱡᱤᱥᱩ ᱢᱟᱨᱟᱝ᱾ ᱟᱨ ᱢᱤᱫ ᱫᱚᱢ ᱛᱮᱦᱮᱧ ᱱᱚᱣᱟ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚ ᱢᱚᱱ ᱚᱱᱛᱚᱨ ᱠᱷᱚᱡ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ ᱱᱚᱣᱟ ᱵᱷᱤᱰᱤᱭᱳ ᱨᱮ᱾ ᱡᱚᱛᱚ ᱠᱚ ᱡᱤᱥᱩ ᱢᱟᱨᱟᱝ᱾ ᱟᱥᱚᱜ ᱠᱟᱹᱱᱟᱹᱧ ᱤᱥᱥᱚᱨ ᱵᱟᱵᱟᱣᱟᱜ ᱫᱟᱭᱟᱛᱮ, ᱫᱩᱞᱟᱹᱲ ᱛᱮ ᱟᱯᱮ ᱟᱨ ᱟᱯᱮ ᱜᱷᱟᱨᱚᱸᱡᱽ ᱨᱮᱱ ᱡᱚᱛᱚ ᱜᱮ ᱢᱚᱡᱽ ᱜᱮ ᱢᱮᱱᱟᱜ ᱯᱮᱭᱟ᱾ ᱟᱨ ᱟᱞᱮ ᱴᱤᱢ ᱨᱮᱱ ᱦᱚᱸ ᱟᱞᱮ ᱡᱚᱛᱚ ᱢᱚᱡᱽ ᱜᱮ ᱢᱮᱱᱟᱜ ᱞᱮᱭᱟ᱾ ᱡᱟᱣᱜᱮ ᱟᱯᱮ ᱯᱮ ᱫᱤᱥᱟᱹ ᱟᱠᱟᱫ ᱞᱮᱭᱟ ᱟᱞᱮ, ᱚᱱᱟ ᱤᱭᱟᱹᱛᱮ ᱟᱹᱰᱤ ᱟᱹᱰᱤ ᱥᱟᱨᱦᱟᱣ᱾ ᱮᱱᱛᱮ ᱤᱥᱥᱚᱨ ᱵᱟᱵᱟ ᱫᱚ ᱢᱤᱫᱴᱮᱡ ᱱᱚᱝᱠᱟᱱᱟᱜ ᱵᱚᱱᱫᱚᱵᱚᱥ ᱟᱵᱚ ᱞᱟᱹᱜᱤᱫ ᱮ ᱵᱮᱱᱟᱣ ᱫᱚᱦᱚ ᱠᱟᱜᱼᱟ᱾ ᱟᱞᱮ ᱟᱯᱮ ᱞᱟᱹᱜᱤᱫ ᱞᱮ ᱠᱚᱭ ᱡᱚᱝ ᱫᱟᱲᱮᱭᱟᱜᱼᱟ ᱟᱨ ᱟᱯᱮ ᱦᱚᱸ ᱟᱞᱮ ᱞᱟᱹᱜᱤᱫ ᱯᱮ ᱠᱚᱭ ᱡᱚᱝ ᱫᱟᱲᱮᱭᱟᱜᱼᱟ᱾ ᱢᱮᱛᱟᱜ ᱢᱮ ᱢᱤᱫᱴᱮᱡ ᱱᱚᱝᱠᱟ ᱢᱤᱫ ᱮᱴᱟᱜ ᱠᱚ ᱟᱵᱚ ᱵᱚᱱ ᱜᱚᱲᱚ ᱫᱟᱲᱮᱭᱟᱠᱚ ᱠᱟᱱᱟ ᱠᱚᱭ ᱡᱚᱝ ᱛᱮ᱾ ᱤᱥᱥᱚᱨ ᱵᱟᱵᱟ ᱴᱷᱮᱡ ᱚᱱᱟ ᱵᱚᱱ ᱞᱟᱹᱭ ᱫᱟ᱾ ᱛᱮᱦᱮᱧ ᱠᱚᱭ ᱡᱚᱝ ᱫᱚ ᱱᱚᱝᱠᱟ ᱥᱟᱫᱷᱟᱨᱚᱱ ᱡᱤᱱᱤᱥ ᱫᱚ ᱵᱟᱝ ᱠᱟᱱᱟ᱾ ᱢᱤᱫᱴᱮᱱ ᱟᱹᱰᱤ ᱢᱟᱨᱟᱝ ᱤᱥᱥᱚᱨ ᱵᱟᱵᱟ ᱟᱫᱷᱟᱨ ᱮ ᱮᱢ ᱠᱟᱜ ᱵᱚᱱᱟ, ᱡᱮ ᱠᱤ ᱚᱱᱟ ᱫᱷᱟᱨᱟ ᱛᱮ ᱤᱥᱥᱚᱨ ᱴᱷᱮᱡ ᱵᱚᱱ ᱜᱟᱞᱢᱟᱨᱟᱜ ᱠᱟᱱᱟ, ᱩᱱᱤ ᱵᱚᱱ ᱞᱟᱹᱭ ᱟᱭ ᱠᱟᱱᱟ, ᱩᱱᱤ ᱴᱷᱮᱡ ᱠᱷᱚᱡ ᱜᱚᱲᱚ ᱵᱚᱱ ᱠᱷᱚᱡᱚᱜ ᱠᱟᱱᱟ ᱟᱵᱚ, ᱩᱱᱤ ᱤᱥᱥᱚᱨ ᱴᱷᱮᱡ ᱠᱷᱚᱡ ᱟᱵᱚ ᱜᱚᱲᱚ ᱵᱚᱱ ᱠᱷᱚᱡᱚᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨᱟᱜ ᱯᱟᱴ ᱮ ᱢᱮᱱᱫᱟ, ᱥᱮ ᱛᱮᱦᱮᱧᱟᱜ ᱱᱚᱣᱟ ᱵᱷᱤᱰᱤᱭᱳ ᱨᱮᱭᱟᱜ ᱯᱟᱴ ᱮ ᱢᱮᱱᱫᱟ, ᱡᱮ ᱠᱤ ᱮᱴᱟᱜ ᱠᱚᱨᱮ ᱚᱠᱟ ᱫᱩᱠ ᱛᱟᱠᱞᱤᱯ ᱮᱴᱟᱜ ᱦᱚᱲ ᱠᱚᱨᱮ ᱛᱮᱦᱮᱧ ᱦᱮᱡ ᱟᱠᱟᱱ, ᱚᱱᱟ ᱵᱤᱥᱚᱭ ᱛᱮ, ᱚᱱᱟ ᱵᱟᱵᱚᱛ ᱨᱮ ᱤᱥᱥᱚᱨᱮ ᱢᱮᱱᱫᱟ ᱟᱡᱨᱮᱱ ᱜᱤᱫᱽᱨᱟᱹ ᱠᱚᱴᱷᱮᱡ, ᱡᱮ ᱠᱤ ᱛᱮᱦᱮᱧ ᱟᱢ ᱤᱧᱟᱹᱜ ᱦᱩᱠᱩᱢᱮᱢ ᱵᱟᱛᱟᱣ ᱠᱷᱟᱡ, ᱤᱧᱟᱹᱜ ᱩᱫᱩᱜ ᱦᱚᱨ ᱞᱮᱠᱟᱢ ᱪᱟᱞᱟᱜ ᱠᱷᱟᱡ, ᱤᱧᱮᱢ ᱜᱩᱱ ᱢᱟᱱᱟᱣ ᱰᱚᱵᱚᱜ ᱡᱚᱦᱟᱨᱟᱹᱧ ᱠᱷᱟᱡ, ᱤᱧᱟᱹᱜ ᱠᱟᱛᱷᱟ ᱠᱚᱢ ᱫᱤᱥᱟᱹᱭ ᱠᱷᱟᱡ, ᱤᱧ ᱪᱮᱫ ᱞᱮᱠᱟ ᱤᱧᱤᱧ ᱞᱟᱹᱭᱟᱢ ᱠᱟᱱ ᱚᱱᱟ ᱦᱚᱨ ᱛᱮᱜᱮᱢ ᱪᱟᱞᱟᱜ ᱠᱷᱟᱡ, ᱮᱴᱟᱜ ᱦᱟᱱᱛᱮ ᱱᱟᱛᱮ ᱵᱟᱢ ᱜᱷᱟᱸᱡᱮᱲᱚᱜ ᱠᱷᱟᱡ, ᱮᱴᱟᱜ ᱦᱟᱱᱛᱮ ᱱᱟᱛᱮᱱᱟᱜ ᱩᱫᱩᱜ ᱦᱚᱨ ᱛᱮ, ᱮᱴᱟᱜ ᱦᱚᱲ ᱠᱚᱣᱟᱜ ᱩᱫᱩᱜ ᱦᱚᱨ ᱛᱮ ᱡᱩᱫᱤ ᱵᱟᱢ ᱪᱟᱞᱟᱜ ᱠᱷᱟᱡ, ᱚᱠᱟ ᱫᱩᱠ, ᱚᱠᱟ ᱛᱟᱠᱞᱤᱯ ᱛᱮᱦᱮᱧ ᱟᱢᱮᱢ ᱧᱮᱞᱮᱫ ᱠᱟᱱ, ᱟᱢ ᱟᱰᱮ ᱯᱟᱥᱮ ᱨᱮ ᱦᱩᱭ ᱠᱟᱱ, ᱚᱱᱟ ᱫᱩᱠ ᱛᱟᱠᱞᱤᱯ ᱫᱚ ᱟᱢᱟᱜ ᱜᱷᱟᱨᱚᱸᱡᱽ ᱨᱮ ᱵᱟᱹᱧ ᱠᱩᱞᱟ᱾ ᱚᱱᱠᱟᱱᱟᱜ ᱫᱩᱠ ᱛᱟᱠᱞᱤᱯ, ᱚᱱᱟ ᱠᱚᱥᱴᱚ, ᱚᱱᱟ ᱢᱩᱦᱤ ᱢᱩᱥᱠᱤᱞ, ᱚᱠᱟ ᱮᱴᱟᱜ ᱠᱚᱨᱮ ᱛᱮᱦᱮᱧ ᱟᱢᱮᱢ ᱧᱮᱞᱮᱫ ᱠᱟᱱ, ᱟᱹᱰᱤ ᱵᱷᱟᱵᱽᱱᱟ, ᱫᱤᱱ ᱨᱟᱛ ᱵᱷᱟᱵᱽᱱᱟ ᱨᱮᱠᱚ ᱛᱟᱦᱮᱱ ᱠᱟᱱᱟ, ᱫᱤᱱ ᱨᱟᱛ ᱨᱮᱦᱮ ᱨᱮᱦᱮ ᱠᱚ ᱛᱟᱦᱮᱱ ᱠᱟᱱᱟ, ᱫᱤᱱ ᱨᱟᱛ ᱟᱹᱰᱤ ᱢᱩᱥᱠᱤᱞ ᱨᱮᱠᱚ ᱛᱟᱦᱮᱱ ᱠᱟᱱᱟ, ᱥᱤᱧ ᱧᱤᱫᱟᱹ ᱟᱹᱰᱤ ᱵᱷᱟᱵᱽᱱᱟ ᱪᱤᱱᱛᱟᱹ ᱨᱮᱠᱚ ᱛᱟᱦᱮᱱ ᱠᱟᱱᱟ, ᱚᱱᱟ ᱫᱚ ᱵᱟᱹᱧ ᱠᱩᱞᱟ ᱟᱢ ᱴᱷᱮᱡ᱾ ᱠᱷᱟᱹᱡᱩᱜ, ᱤᱧᱟᱹᱜ ᱩᱫᱩᱜ ᱦᱚᱨ ᱛᱮ ᱪᱟᱞᱟᱜ ᱢᱮ᱾ ᱚᱱᱠᱟᱱᱟᱜ ᱵᱤᱥᱚᱭ ᱛᱮ ᱛᱮᱦᱮᱧᱟᱜ ᱯᱟᱴ ᱫᱚ ᱠᱟᱱᱟ᱾ ᱟᱫᱚᱧ ᱞᱟᱹᱭ ᱠᱮᱭᱟ, ᱢᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ᱾ ᱮᱴᱟᱜ ᱮᱴᱟᱜ ᱵᱷᱤᱰᱤᱭᱳ ᱞᱮᱠᱟ ᱫᱚ ᱟᱞᱚᱢ ᱜᱟᱥᱟᱣ ᱯᱟᱨᱚᱢᱟ, ᱟᱞᱚᱢ ᱰᱷᱤᱞᱤ ᱥᱤᱞᱤ ᱛᱮ ᱟᱞᱚᱢ ᱧᱮᱞᱟ, ᱢᱚᱱᱮ ᱞᱟᱜᱟᱣ ᱠᱟᱛᱮ ᱢᱟ ᱧᱮᱞ ᱢᱮ᱾ ᱱᱚᱣᱟ ᱵᱷᱤᱰᱤᱭᱳ ᱫᱚ ᱟᱢᱟᱜ ᱡᱤᱭᱚᱱᱮ ᱵᱚᱫᱚᱞ ᱫᱟᱲᱮᱭᱟᱜᱼᱟ᱾ ᱟᱢ ᱱᱚᱣᱟ ᱵᱷᱤᱰᱤᱭᱳ ᱦᱚᱛᱮ ᱛᱮ ᱟᱢᱟᱜ ᱨᱳᱜᱽ ᱪᱟᱵᱟᱜᱼᱟ᱾ ᱱᱚᱣᱟ ᱵᱷᱤᱰᱤᱭᱳ ᱨᱮᱭᱟᱜ ᱠᱟᱛᱷᱟ ᱦᱚᱛᱮ ᱛᱮ ᱛᱮᱦᱮᱧ ᱟᱢᱟᱜ ᱜᱷᱟᱨᱚᱸᱡᱽ ᱨᱮ ᱵᱟᱧᱪᱟᱣ ᱦᱤᱡᱩᱜᱼᱟ, ᱡᱩᱫᱤ ᱵᱤᱥᱣᱟᱹᱥ ᱠᱟᱛᱮ ᱟᱢᱮᱢ ᱧᱮᱞ ᱠᱷᱟᱡ᱾ ᱮᱱᱛᱮᱧ ᱞᱟᱹᱭ ᱠᱮᱢᱟ ᱟᱢ, ᱤᱥᱥᱚᱨᱟᱜ ᱱᱚᱣᱟ ᱠᱟᱛᱷᱟ ᱫᱚ ᱫᱮᱱᱮ ᱵᱟᱱᱟᱨ ᱫᱷᱟᱨ ᱨᱮᱱᱟᱜ ᱛᱟᱨᱣᱟᱲᱤ ᱠᱟᱱᱟ᱾ ᱱᱚᱣᱟ ᱠᱟᱛᱷᱟ ᱨᱮ ᱡᱩᱫᱤ ᱟᱢᱮᱢ ᱵᱤᱥᱣᱟᱹᱥᱚᱜ ᱠᱟᱱ ᱠᱷᱟᱡ, ᱟᱢᱨᱮᱱ ᱵᱟᱹᱭᱨᱤ ᱠᱚ ᱡᱚᱛᱚ ᱟᱢ ᱠᱷᱚᱡ ᱮ ᱥᱟᱺᱜᱤᱧ ᱠᱚᱣᱟ ᱟᱨ ᱟᱢᱟᱜ ᱡᱤᱭᱚᱱ ᱨᱮ ᱵᱟᱧᱪᱟᱣ ᱦᱤᱡᱩᱜᱼᱟ ᱟᱨ ᱚᱱᱟ ᱨᱳᱜᱽ ᱵᱤᱜᱷᱤᱱ ᱦᱚᱸ ᱟᱢᱟᱜ ᱜᱷᱟᱨᱚᱸᱡᱽ ᱠᱷᱚᱡ ᱪᱟᱵᱟᱜᱼᱟ᱾ ᱟᱨ ᱤᱥᱥᱚᱨᱟᱜ ᱠᱟᱛᱷᱟ ᱡᱩᱫᱤ ᱟᱹᱣᱲᱤ ᱰᱷᱤᱞᱤ ᱥᱤᱞᱤᱢ ᱧᱮᱞ ᱠᱷᱟᱡ, ᱟᱢᱟᱜ ᱡᱤᱭᱚᱱ ᱨᱮ ᱟᱹᱰᱤ ᱛᱟᱠᱞᱤᱯ ᱦᱤᱡᱩᱜᱼᱟ, ᱵᱷᱟᱵᱽᱱᱟ ᱟᱨ ᱵᱷᱟᱵᱽᱱᱟ ᱦᱤᱡᱩᱜᱼᱟ, ᱥᱤᱧ ᱧᱤᱫᱟᱹ ᱦᱩᱫᱤᱥ ᱛᱮᱜᱮᱢ ᱛᱟᱦᱮᱱᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱡᱩᱫᱤ ᱛᱤᱦᱤᱧ ᱫᱷᱟᱹᱵᱤᱡ ᱵᱟᱢ ᱥᱟᱵᱥᱠᱨᱟᱭᱤᱵ ᱠᱟᱜ ᱠᱷᱟᱡ, ᱵᱷᱤᱰᱤᱭᱳ ᱯᱟᱹᱦᱤᱞ ᱫᱚᱢ ᱟᱢᱮᱢ ᱧᱮᱞ ᱫᱟ, ᱛᱚᱵᱮ ᱢᱟᱧ ᱞᱟᱹᱭ ᱠᱮᱢᱟ ᱥᱮ ᱟᱢ ᱴᱷᱮᱱ ᱱᱮᱦᱚᱨ ᱢᱮᱱᱟᱜᱼᱟ, ᱟᱨᱚᱡᱽ ᱢᱮᱱᱟᱜᱼᱟ, ᱢᱟ ᱱᱚᱣᱟ ᱪᱮᱱᱮᱞ ᱥᱟᱵᱥᱠᱨᱟᱭᱤᱵ ᱠᱟᱢ ᱟᱨ ᱥᱮᱭᱟᱨ ᱢᱮ ᱟᱨ ᱵᱷᱤᱰᱤᱭᱳ ᱨᱮ ᱟᱢᱟᱜ ᱢᱚᱱ ᱨᱮᱭᱟᱜ ᱠᱟᱛᱷᱟ ᱠᱚ ᱠᱚᱢᱮᱱᱴ ᱢᱮ᱾ ᱤᱥᱥᱚᱨ ᱥᱟᱨᱦᱟᱣ ᱞᱟᱹᱜᱤᱫ ᱟᱨ ᱤᱥᱥᱚᱨᱟᱜ ᱢᱚᱦᱤᱢᱟ ᱦᱩᱭᱩᱜ ᱞᱟᱹᱜᱤᱫ ᱟᱢ ᱠᱚᱢᱮᱱᱴ ᱢᱮ᱾ ᱟᱨ ᱟᱢ ᱚᱠᱟ ᱠᱷᱚᱡ ᱠᱟᱱᱟᱢ, ᱚᱱᱟ ᱦᱚᱸᱢ ᱠᱚᱢᱮᱱᱴ ᱫᱟᱲᱮᱭᱟᱜᱼᱟ᱾ ᱟᱨ ᱱᱚᱝᱠᱟ ᱞᱮᱠᱟᱛᱮ ᱟᱞᱮ ᱞᱮ ᱵᱟᱰᱟᱭᱟ ᱟᱞᱮᱭᱟᱜ ᱵᱷᱤᱰᱤᱭᱳ ᱠᱚ ᱟᱢ ᱦᱟᱹᱵᱤᱡ ᱟᱨ ᱩᱱᱟᱹᱜ ᱟᱯᱮᱭᱟᱜ ᱥᱟᱺᱜᱤᱧ ᱴᱷᱟᱹᱭ ᱦᱟᱹᱵᱤᱡ ᱪᱟᱞᱟᱜ ᱠᱟᱱᱟ, ᱡᱮᱢᱚᱱ ᱤᱥᱥᱚᱨ ᱞᱮ ᱜᱩᱱ ᱢᱟᱱᱟᱣ ᱰᱚᱵᱚᱜ ᱡᱚᱦᱟᱨᱟ᱾ ᱫᱮᱞᱟ ᱛᱚᱵᱮ ᱵᱷᱤᱰᱤᱭᱳ ᱞᱟᱦᱟ ᱥᱮᱫ ᱵᱚᱱ ᱧᱮᱞᱟ ᱟᱨ ᱵᱚᱱ ᱵᱟᱰᱟᱭᱟ᱾ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱮᱠᱥᱚᱫᱩᱥ ᱨᱮᱭᱟᱜ ᱯᱩᱛᱷᱤ᱾ ᱱᱚᱰᱮᱭ ᱢᱮᱱᱫᱟ, ᱟᱵᱚᱣᱟᱜ ᱦᱚᱲᱢᱚ ᱦᱟᱹᱴᱤᱧ ᱥᱮᱫ ᱞᱮᱠᱟᱛᱮ ᱟᱨ ᱟᱵᱚᱣᱟᱜ ᱢᱚᱱ ᱥᱮᱫ ᱞᱮᱠᱟᱛᱮ ᱡᱩᱫᱤ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱠᱷᱟᱡ, ᱛᱚᱵᱮ ᱩᱱᱤ ᱞᱟᱹᱜᱤᱫ ᱚᱱᱟ ᱫᱚᱵᱚᱱ ᱠᱟᱹᱢᱤᱭᱮᱫᱟ ᱟᱨ ᱩᱱᱤᱭᱟᱜ ᱩᱫᱩᱜ ᱦᱚᱨ ᱥᱮᱫ ᱞᱮᱠᱟᱛᱮ ᱟᱵᱚ ᱪᱟᱞᱟᱜ ᱦᱩᱭᱩᱜ ᱛᱟᱵᱚᱱᱟ᱾ ᱟᱫᱚ ᱛᱤᱦᱤᱧ ᱡᱩᱫᱤ ᱤᱥᱥᱚᱨ ᱪᱮᱫ ᱞᱮᱠᱟᱛᱮ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜ ᱠᱟᱱᱟ, ᱵᱟᱭᱵᱮᱞ ᱨᱮᱭᱟᱜ ᱪᱮᱫ ᱠᱚ ᱱᱤᱭᱚᱢ ᱛᱤᱦᱤᱧ ᱟᱵᱚᱭ ᱞᱟᱹᱭ ᱟᱵᱚᱱ ᱠᱟᱱ, ᱢᱤᱫᱴᱮᱡ ᱤᱥᱟᱹᱭ ᱦᱚᱲ ᱞᱟᱹᱜᱤᱫ ᱥᱮ ᱤᱥᱟᱹᱭ ᱵᱚᱭᱦᱟ ᱢᱤᱥᱨᱟ ᱞᱟᱹᱜᱤᱫ, ᱢᱤᱫᱴᱮᱡ ᱤᱥᱟᱹᱭ ᱵᱤᱥᱣᱟᱹᱥᱤ ᱞᱟᱹᱜᱤᱫ ᱛᱤᱦᱤᱧ ᱫᱚ ᱵᱟᱭᱵᱮᱞ ᱪᱮᱫ ᱠᱚᱭ ᱢᱮᱱᱫᱟ? ᱡᱩᱫᱤ ᱤᱥᱥᱚᱨ ᱞᱟᱹᱜᱤᱫ ᱩᱱᱤ ᱫᱮᱣᱟ ᱥᱮᱣᱟᱣᱟᱭ ᱞᱟᱹᱜᱤᱫ ᱡᱩᱫᱤ ᱜᱤᱨᱡᱟᱹ ᱪᱟᱞᱟᱜ ᱦᱩᱭᱩᱜ ᱠᱷᱟᱡ, ᱩᱱᱤ ᱫᱮᱣᱟ ᱥᱮᱣᱟ ᱴᱷᱟᱹᱭ ᱛᱮ ᱪᱟᱞᱟᱜ ᱦᱩᱭᱩᱜ ᱠᱷᱟᱡ, ᱟᱵᱚ ᱫᱚ ᱪᱟᱞᱟᱜ ᱦᱩᱭᱩᱜᱼᱟ᱾ ᱚᱱᱟ ᱫᱚ ᱢᱤᱫᱴᱮᱡ ᱩᱫᱩᱜ ᱦᱚᱨ ᱠᱟᱱᱟ᱾ ᱟᱨ ᱡᱩᱫᱤ ᱟᱢ ᱠᱚᱭ ᱡᱚᱝ ᱮᱢ ᱫᱩᱲᱩᱵ ᱠᱟᱢ ᱠᱷᱟᱡ, ᱡᱩᱫᱤ ᱟᱫᱚ ᱮᱴᱟᱜ ᱟᱢᱟᱜ ᱦᱚᱲᱢᱚ ᱦᱟᱹᱴᱤᱧ ᱫᱚ ᱪᱮᱫ ᱪᱚᱭ ᱠᱟᱹᱢᱤᱭᱮᱫᱟ, ᱟᱨ ᱚᱱᱟ ᱠᱟᱹᱢᱤ ᱠᱟᱹᱢᱤ ᱛᱮ ᱪᱮᱫ ᱟᱢᱮᱢ ᱠᱚᱭ ᱡᱚᱝᱟ, ᱛᱚᱵᱮ ᱛᱚᱱ ᱛᱮ ᱟᱨ ᱢᱚᱱ ᱛᱮᱫᱚ ᱵᱟᱢ ᱠᱚᱭ ᱡᱚᱝ ᱫᱟ ᱟᱢ ᱫᱚ᱾ ᱦᱚᱲᱢᱚ ᱦᱟᱹᱴᱤᱧ ᱛᱮ ᱟᱨ ᱟᱢᱟᱜ ᱦᱚᱲᱢᱚ ᱦᱟᱹᱴᱤᱧ ᱫᱚ ᱤᱥᱥᱚᱨ ᱫᱮᱣᱟ ᱥᱮᱣᱟ ᱨᱮ ᱵᱟᱢ ᱞᱟᱜᱟᱣ ᱞᱮᱫᱟ, ᱮᱠᱮᱱ ᱢᱚᱱ ᱛᱮᱢ ᱞᱟᱜᱟᱣ ᱠᱟᱜᱼᱟ ᱟᱢᱟᱜ ᱦᱚᱲᱢᱚ ᱦᱟᱹᱴᱤᱧ ᱦᱚᱸ᱾ ᱪᱮᱫᱟᱜ ᱛᱮ ᱦᱚᱲᱢᱚ ᱦᱟᱹᱴᱤᱧ ᱵᱟᱵᱚᱛ ᱨᱮ ᱛᱮᱦᱮᱧ ᱤᱥᱥᱚᱨᱮ ᱢᱮᱱᱫᱟ, ᱱᱚᱣᱟ ᱫᱚ ᱤᱧᱟᱹᱜ ᱢᱚᱱᱫᱤᱨ ᱠᱟᱱᱟ, ᱟᱢᱟᱜ ᱦᱚᱲᱢᱚ ᱦᱟᱹᱴᱤᱧ ᱫᱚ ᱤᱧᱟᱹᱜ ᱢᱚᱱᱫᱤᱨ ᱠᱟᱱᱟ᱾ ᱚᱱᱟ ᱤᱭᱟᱹᱛᱮ ᱟᱵᱚᱣᱟᱜ ᱱᱚᱣᱟ ᱦᱚᱲᱢᱚ ᱦᱟᱹᱴᱤᱧ ᱦᱚᱸ ᱤᱥᱥᱚᱨ ᱫᱮᱣᱟ ᱥᱮᱣᱟ ᱨᱮ ᱞᱟᱜᱟᱣ ᱦᱩᱭᱩᱜᱼᱟ᱾ ᱱᱚᱣᱟ ᱦᱚᱲᱢᱚ ᱦᱟᱹᱴᱤᱧ ᱫᱚ ᱵᱟᱹᱲᱤᱡᱟᱜ ᱠᱟᱹᱢᱤ ᱨᱮ ᱵᱟᱝ ᱵᱷᱚᱸᱰ ᱦᱩᱭᱩᱜᱼᱟ᱾ ᱱᱚᱣᱟ ᱦᱚᱲᱢᱚ ᱦᱟᱹᱴᱤᱧ ᱥᱮᱫ ᱞᱮᱠᱟᱛᱮ ᱤᱥᱥᱚᱨᱟᱜ ᱢᱚᱦᱤᱢᱟ ᱦᱩᱭᱩᱜ ᱠᱟᱱᱟ᱾ ᱱᱚᱣᱟ ᱦᱚᱲᱢᱚ ᱦᱟᱹᱴᱤᱧ ᱵᱟᱵᱚᱛ ᱨᱮ ᱵᱟᱭᱵᱮᱞ ᱟᱭᱢᱟ ᱨᱚᱠᱚᱢᱟᱜ ᱱᱤᱭᱚᱢ ᱠᱚᱭ ᱢᱮᱱᱫᱟ, ᱟᱹᱰᱤ ᱟᱭᱢᱟ ᱨᱚᱠᱚᱢᱟᱜ ᱦᱩᱠᱩᱢ ᱠᱚ ᱮᱢᱟᱵᱚᱱ ᱠᱟᱱᱟ᱾ ᱱᱚᱣᱟ ᱦᱚᱲᱢᱚ ᱦᱟᱹᱴᱤᱧ ᱥᱟᱡᱟᱣ ᱠᱟᱜ ᱫᱚᱦᱚᱭ ᱦᱩᱭᱩᱜᱼᱟ᱾ ᱤᱥᱥᱚᱨᱟᱜ ᱢᱚᱱᱫᱤᱨ ᱠᱟᱱᱟ, ᱵᱟᱹᱲᱤᱡᱟᱜ ᱛᱮ ᱵᱟᱝ ᱯᱮᱨᱮᱡ ᱦᱩᱭᱩᱜᱼᱟ᱾ ᱟᱨᱮ ᱢᱮᱱᱫᱟ, ᱮᱴᱟᱜ ᱠᱚ ᱢᱤᱥᱨᱤ ᱠᱚ ᱞᱟᱹᱜᱤᱫ ᱩᱱ ᱡᱚᱠᱷᱮᱡ ᱨᱳᱜᱽ ᱦᱮᱡ ᱞᱮᱱᱟ᱾ ᱟᱫᱚ ᱛᱤᱦᱤᱧ ᱤᱥᱥᱚᱨᱟᱜ ᱢᱮᱱ ᱨᱮᱭᱟᱜ ᱟᱥᱚᱞ ᱢᱚᱠᱥᱚᱫ ᱫᱚ, ᱵᱟᱭᱵᱮᱞ ᱨᱮᱭᱟᱜ ᱱᱚᱣᱟ ᱯᱟᱴ ᱨᱮᱭᱟᱜ ᱢᱮᱱ ᱨᱮᱭᱟᱜ ᱟᱥᱚᱞ ᱢᱚᱛᱞᱚᱵ ᱫᱚ, ᱛᱤᱦᱤᱧ ᱮᱴᱟᱜ ᱡᱟᱹᱛ ᱠᱚᱨᱮ, ᱮᱴᱟᱜ ᱦᱚᱲ ᱠᱚᱨᱮ, ᱮᱴᱟᱜ ᱮᱴᱟᱜ ᱯᱨᱚᱡᱟᱹᱛ ᱠᱚᱨᱮ, ᱟᱢ ᱟᱜᱟᱞ ᱵᱟᱜᱟᱞ, ᱟᱢᱨᱮᱱ ᱵᱟᱹᱭᱨᱤ ᱠᱚᱨᱮ, ᱮᱴᱟᱜ ᱦᱚᱲ ᱠᱚᱨᱮ ᱚᱠᱟ ᱠᱚ ᱨᱳᱜᱽ ᱛᱤᱦᱤᱧ, ᱚᱠᱚᱭ ᱤᱥᱥᱚᱨ ᱵᱟᱠᱚ ᱵᱟᱰᱟᱭ ᱠᱮᱫᱮ, ᱩᱱᱠᱩ ᱨᱮ ᱪᱮᱫ ᱠᱚ ᱛᱤᱦᱤᱧ ᱨᱳᱜᱽ ᱛᱮᱠᱚ ᱡᱟᱹᱵᱩᱱ ᱠᱟᱱ, ᱢᱮᱱᱫᱟᱭ, ᱚᱱᱟ ᱠᱚ ᱠᱷᱚᱱ ᱟᱢᱤᱧ ᱵᱟᱧᱪᱟᱣ ᱢᱮᱭᱟ᱾ ᱟᱫᱚ ᱛᱚᱵᱮ ᱛᱤᱦᱤᱧ ᱧᱮᱞ ᱞᱮᱜᱟᱭ ᱢᱮ, ᱱᱚᱣᱟ ᱫᱤᱥᱚᱢ ᱨᱮ ᱟᱹᱰᱤ ᱠᱷᱟᱛᱟᱨᱱᱟᱠ ᱟᱨ ᱵᱷᱚᱭᱟᱱᱚᱠ ᱨᱳᱜᱽ ᱛᱮ ᱦᱚᱲ ᱠᱚᱠᱚ ᱡᱟᱹᱵᱩᱱ ᱠᱟᱱᱟ, ᱟᱭᱢᱟ ᱦᱚᱲ᱾ ᱟᱨ ᱮᱞᱟᱡᱽ ᱨᱮᱭᱟᱜ ᱚᱱᱟ ᱫᱚ ᱠᱳᱱᱳ ᱩᱯᱟᱹᱭ ᱜᱮ ᱵᱟᱹᱱᱩᱜᱼᱟ ᱩᱱᱤᱭᱟᱜ ᱡᱤᱭᱚᱱ ᱨᱮ, ᱚᱱᱠᱟᱱᱟᱜ ᱨᱳᱜᱽ ᱛᱮ ᱛᱮᱦᱮᱧᱮ ᱡᱟᱹᱵᱩᱱ ᱠᱟᱱᱟ᱾ ᱤᱥᱥᱚᱨᱮ ᱢᱮᱱᱫᱟ, ᱡᱩᱫᱤ ᱤᱧᱟᱹᱜ ᱩᱫᱩᱜ ᱦᱚᱨ ᱛᱮ, ᱟᱫᱚ ᱩᱫᱩᱜ ᱦᱚᱨ ᱪᱮᱫ ᱠᱟᱱᱟ? ᱛᱮᱦᱮᱧ ᱫᱚ ᱵᱟᱭᱵᱮᱞ ᱨᱮᱭᱟᱜ ᱠᱟᱛᱷᱟ ᱠᱚ ᱫᱤᱥᱟᱹᱭ ᱢᱮ, ᱚᱱᱟ ᱵᱟᱭᱵᱮᱞ ᱨᱮᱭᱟᱜ ᱦᱩᱠᱩᱢ ᱥᱮᱫ ᱞᱮᱠᱟᱛᱮ ᱪᱮᱫ ᱠᱚᱭ ᱢᱮᱱᱫᱟ ᱛᱮᱦᱮᱧ ᱟᱵᱚ ᱤᱥᱟᱹᱭ ᱵᱚᱭᱦᱟ ᱢᱤᱥᱨᱟ ᱠᱚ ᱞᱟᱹᱜᱤᱫ, ᱤᱥᱟᱹᱭ ᱵᱤᱥᱣᱟᱹᱥᱤ ᱠᱚ ᱞᱟᱹᱜᱤᱫ, ᱢᱤᱫᱴᱮᱡ ᱵᱤᱥᱣᱟᱹᱥᱤ ᱞᱟᱹᱜᱤᱫ ᱵᱟᱭᱵᱮᱞ ᱪᱮᱫ ᱫᱷᱟᱨᱟ ᱟᱨ ᱱᱤᱭᱚᱢᱮ ᱢᱮᱱᱫᱟ, ᱟᱢ ᱡᱚᱛᱚᱢ ᱵᱟᱰᱟᱭ ᱜᱮᱭᱟ᱾ ᱮᱱᱛᱮᱫ ᱟᱢ ᱟᱸᱡᱚᱢ ᱟᱸᱡᱚᱢ ᱛᱮ, ᱟᱢ ᱱᱚᱣᱟ ᱦᱚᱨ ᱛᱮ ᱛᱟᱲᱟᱢ ᱛᱟᱲᱟᱢ ᱛᱮ ᱟᱭᱢᱟᱢ ᱪᱮᱫ ᱠᱟᱜᱼᱟ᱾ ᱟᱫᱚ ᱚᱱᱟ ᱠᱚ ᱟᱢ ᱵᱟᱰᱟᱭ ᱠᱟᱛᱮ ᱡᱩᱫᱤᱢ ᱦᱤᱲᱤᱧᱮᱫ ᱠᱟᱱ ᱠᱷᱟᱡ, ᱤᱥᱚᱨᱟᱜ ᱦᱚᱨ ᱛᱮ ᱟᱢ ᱵᱟᱢ ᱪᱟᱞᱟᱜ ᱠᱟᱱᱟ᱾ ᱟᱫᱚ ᱩᱱᱤᱭᱟᱜ ᱠᱟᱛᱷᱟ ᱛᱮᱦᱮᱧ ᱟᱢ ᱢᱚᱱ ᱚᱱᱛᱚᱨ ᱨᱮ ᱫᱚᱦᱚ ᱠᱟᱛᱮ ᱟᱢ ᱛᱟᱲᱟᱢ ᱦᱩᱭᱩᱜ ᱛᱟᱢᱟ, ᱟᱢ ᱞᱟᱦᱟ ᱥᱮᱫ ᱞᱟᱦᱟᱜ ᱦᱩᱭᱩᱜ ᱛᱟᱢᱟ᱾ ᱟᱢᱟᱜ ᱡᱤᱭᱚᱱ ᱨᱮ ᱛᱚᱵᱮ ᱜᱮ ᱚᱱᱟ ᱵᱷᱚᱨ ᱫᱚᱢ ᱧᱟᱢᱟ᱾ ᱟᱨ ᱤᱥᱚᱨ ᱥᱟᱱᱟᱭᱮᱫᱮ ᱠᱟᱱᱟ ᱟᱢ ᱟᱢᱟᱜ ᱢᱚᱱ ᱠᱚ ᱩᱱᱤ ᱴᱷᱮᱱ ᱞᱟᱜᱟᱣ, ᱟᱵᱚᱣᱟᱜ ᱦᱚᱲᱢᱚ ᱦᱟᱹᱴᱤᱧ, ᱟᱵᱚᱣᱟᱜ ᱦᱚᱲᱢᱚ ᱦᱟᱹᱴᱤᱧ ᱟᱨ ᱢᱚᱱ ᱥᱮᱫ ᱞᱮᱠᱟᱛᱮ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ, ᱩᱱᱤᱭᱟᱜ ᱦᱩᱠᱩᱢ ᱠᱚ ᱵᱟᱛᱟᱣ ᱦᱩᱭᱩᱜᱼᱟ᱾ ᱛᱚᱵᱮ ᱟᱹᱱᱤᱡ ᱚᱱᱟ ᱵᱷᱚᱭᱟᱱᱚᱠ ᱨᱳᱜᱽ ᱠᱷᱚᱡ, ᱵᱷᱚᱭᱟᱱᱚᱠ ᱫᱩᱠ ᱛᱟᱠᱞᱤᱯ ᱠᱷᱚᱡ, ᱢᱩᱦᱤᱢ ᱢᱩᱥᱠᱤᱞ ᱠᱷᱚᱡ, ᱠᱚᱥᱴᱚ ᱠᱷᱚᱡ ᱟᱵᱚ ᱤᱥᱚᱨ ᱫᱚ ᱟᱵᱚᱭ ᱵᱟᱧᱪᱟᱣ ᱵᱚᱱᱟ᱾ ᱛᱚᱵᱮ ᱛᱮᱦᱮᱧ ᱪᱮᱫ ᱡᱤᱢᱟᱹ ᱦᱩᱭᱩᱜ ᱠᱟᱱᱟ? ᱢᱟᱨᱟᱝ ᱡᱤᱢᱢᱮᱣᱟᱨᱤ, ᱨᱮᱥᱯᱚᱱᱥᱤᱵᱤᱞᱤᱴᱤ ᱫᱚ ᱪᱮᱫ ᱵᱚᱱ ᱧᱟᱢ ᱮᱫᱟ? ᱟᱵᱚ ᱟᱵᱚᱣᱟᱜ ᱜᱷᱟᱨᱚᱸᱡᱽ ᱨᱮ ᱡᱮᱢᱚᱱ ᱢᱚᱡᱽ ᱛᱮᱵᱚᱱ ᱛᱟᱦᱮᱱ, ᱡᱮᱢᱚᱱ ᱩᱱᱤᱭᱟᱜ ᱦᱩᱠᱩᱢ ᱵᱚᱱ ᱵᱟᱛᱟᱣ᱾ ᱟᱫᱚ ᱫᱤᱱᱟᱹᱢ ᱜᱮ ᱠᱚᱭ ᱡᱚᱝ ᱨᱮ ᱡᱟᱢᱟᱲ ᱠᱟᱱ ᱛᱟᱦᱮᱱ ᱦᱩᱭᱩᱜᱼᱟ᱾ ᱱᱚᱣᱟ ᱢᱟ ᱟᱥᱚᱞ ᱠᱟᱹᱢᱤ ᱠᱟᱱᱟ ᱟᱵᱚᱣᱟᱜ᱾ ᱡᱩᱫᱤ ᱤᱥᱚᱨ ᱜᱩᱱ ᱢᱟᱱᱟᱣ ᱰᱚᱵᱚᱜ ᱡᱚᱦᱟᱨᱟᱭ ᱞᱟᱹᱜᱤᱫ ᱜᱤᱨᱡᱟᱹ ᱛᱮ ᱪᱟᱞᱟᱜ ᱫᱚ ᱟᱹᱰᱤ ᱡᱟᱹᱨᱩᱲ ᱠᱟᱱ ᱜᱮᱭᱟ᱾ ᱱᱚᱣᱟ ᱟᱵᱚᱣᱟᱜ ᱟᱥᱚᱞ ᱠᱟᱹᱢᱤ ᱠᱟᱱᱟ᱾ ᱟᱨ ᱟᱵᱚᱣᱟᱜ ᱚᱠᱟ ᱡᱟᱜᱮ ᱜᱚᱲᱚᱭ ᱮᱢ ᱠᱟᱜ, ᱟᱵᱚᱣᱟᱜ ᱡᱟᱜᱮ ᱜᱷᱟᱨᱚᱸᱡᱽ ᱪᱟᱞᱟᱣ ᱵᱮᱱᱟᱣ ᱞᱟᱹᱜᱤᱫ ᱟᱢ ᱫᱷᱚᱱ ᱫᱚᱞᱚᱛ ᱮ ᱮᱢ ᱠᱟᱜ ᱢᱮᱭᱟ, ᱤᱥᱚᱨ ᱞᱟᱹᱜᱤᱫ ᱢᱤᱫᱴᱮᱱ ᱢᱚᱡᱟᱜ ᱠᱟᱹᱢᱤ, ᱢᱚᱡᱟᱜ ᱚᱱᱟ ᱫᱚᱦᱚ ᱡᱚᱜᱟᱣ ᱠᱟᱛᱮ ᱟᱢ ᱚᱱᱟ ᱢᱮᱱᱴᱮᱱᱥ ᱢᱮ, ᱢᱚᱡᱽ ᱛᱮ ᱪᱟᱞᱟᱣ ᱢᱮ᱾ ᱟᱹᱣᱲᱤ ᱯᱟᱹᱛᱷᱟᱹᱣᱲᱤ ᱟᱢᱟᱜ ᱫᱷᱚᱱ ᱫᱚᱞᱚᱛ ᱠᱚ ᱵᱟᱹᱲᱤᱡ ᱠᱟᱹᱢᱤ ᱨᱮ, ᱦᱟᱺᱰᱤ ᱯᱟᱹᱨᱣᱟᱹ ᱧᱩ ᱨᱮ, ᱵᱟᱹᱲᱤᱡ ᱡᱤᱱᱤᱥ ᱡᱚᱢ ᱨᱮ ᱟᱞᱚᱢ ᱞᱟᱜᱟᱣᱟ᱾ ᱟᱢ ᱢᱚᱡᱟᱜ ᱚᱱᱟᱛᱮ ᱪᱤᱠᱟᱭ ᱢᱮ, ᱛᱚᱵᱮ ᱤᱥᱚᱨ ᱚᱱᱟ ᱛᱚᱱ ᱢᱚᱱ ᱫᱷᱚᱱ ᱛᱮ ᱟᱢᱮᱢ ᱥᱟᱨᱦᱟᱣ ᱫᱮ ᱠᱟᱱᱟ᱾ ᱟᱨ ᱤᱥᱚᱨ ᱫᱚ ᱟᱢᱟᱜ ᱠᱟᱹᱢᱤ ᱧᱮᱞ ᱠᱟᱛᱮ ᱠᱩᱥᱤᱜᱼᱟ᱾ ᱟᱨ ᱟᱢ ᱞᱟᱹᱜᱤᱫ ᱚᱠᱟᱭ ᱢᱮᱱᱮᱫ ᱠᱟᱱ ᱨᱳᱜᱽ ᱠᱷᱚᱡ ᱟᱢᱤᱧ ᱵᱟᱧᱪᱟᱣ ᱢᱮᱭᱟ, ᱚᱱᱟ ᱨᱳᱜᱽ ᱠᱷᱚᱡ ᱠᱷᱟᱹᱴᱤ ᱜᱮ ᱟᱢᱮ ᱵᱟᱧᱪᱟᱣ ᱢᱮᱭᱟ᱾ ᱱᱚᱣᱟ ᱠᱚ ᱵᱤᱥᱣᱟᱹᱥ, ᱱᱚᱣᱟ ᱠᱚ ᱟᱥ ᱛᱮᱦᱮᱧ ᱯᱨᱚᱵᱷᱩ ᱡᱤᱥᱩ ᱢᱟᱹᱥᱤ ᱨᱮ, ᱛᱮᱦᱮᱧ ᱤᱥᱚᱨ ᱵᱟᱵᱟ ᱨᱮ ᱟᱢ ᱫᱚᱦᱚᱭ ᱦᱩᱭᱩᱜ ᱛᱟᱢᱟ᱾ ᱡᱩᱫᱤ ᱟᱢ ᱚᱱᱟ ᱫᱚᱦᱚ ᱠᱟᱛᱮ ᱚᱱᱠᱟ ᱞᱮᱠᱟ ᱟᱢᱮᱢ ᱪᱟᱞᱟᱜ ᱠᱟᱱᱟ, ᱛᱚᱵᱮ ᱟᱢ ᱫᱚ ᱚᱱᱟ ᱨᱳᱜᱽ ᱠᱷᱚᱡ ᱠᱷᱟᱹᱴᱤ ᱜᱮ ᱵᱟᱧᱪᱟᱣ ᱢᱮᱭᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ, ᱟᱢᱟᱜ ᱵᱤᱥᱣᱟᱹᱥ ᱞᱮᱠᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ᱾ ᱫᱮᱞᱟ ᱵᱚᱱ ᱟᱸᱡᱚᱢ ᱠᱟᱜ ᱠᱟᱛᱷᱟ ᱞᱟᱹᱜᱤᱫ ᱵᱚᱱ ᱠᱚᱭ ᱡᱚᱝᱟ, ᱡᱮᱢᱚᱱ ᱚᱱᱟ ᱠᱟᱛᱷᱟ ᱨᱮ ᱵᱚᱱ ᱪᱟᱞᱟᱜ ᱟᱨ ᱫᱤᱥᱟᱹ ᱵᱚᱱ ᱫᱚᱦᱚᱭ᱾ ᱫᱟᱭᱟ ᱢᱟᱭᱟ ᱛᱮ ᱯᱮᱨᱮᱡ ᱠᱟᱱ ᱤᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ᱾ ᱟᱢ ᱞᱮ ᱥᱟᱨᱦᱟᱣ ᱮᱢ ᱠᱟᱱᱟ, ᱱᱤᱛ ᱦᱟᱹᱵᱤᱡ ᱟᱢᱟᱜ ᱠᱟᱛᱷᱟ ᱠᱚ ᱟᱸᱡᱚᱢ ᱠᱟᱛᱮ ᱢᱚᱱ ᱨᱮ ᱟᱹᱰᱤ ᱨᱟᱹᱥᱠᱟᱹ ᱞᱮ ᱟᱹᱭᱠᱟᱹᱣ ᱠᱟᱜᱼᱟ᱾ ᱟᱞᱮ ᱫᱚ ᱱᱤᱡᱚᱨ ᱜᱤᱫᱽᱨᱟᱹ ᱠᱟᱱᱟᱞᱮ, ᱵᱟᱞᱮ ᱵᱟᱰᱟᱭᱟ᱾ ᱮ ᱤᱥᱚᱨ ᱵᱟᱵᱟ, ᱨᱚᱲ ᱛᱮ, ᱦᱩᱫᱤᱥ ᱛᱮ, ᱠᱟᱹᱢᱤ ᱠᱚᱛᱮ ᱞᱮ ᱠᱟᱹᱭ ᱫᱟ, ᱟᱞᱮᱭᱟᱜ ᱠᱟᱹᱭ ᱜᱷᱟᱹᱴ ᱠᱚ ᱤᱠᱟᱹ ᱠᱟᱛᱟᱞᱮᱢ᱾ ᱢᱮᱱᱠᱷᱟᱱ ᱛᱮᱦᱮᱧ ᱠᱷᱚᱡ ᱜᱚᱲᱚ ᱞᱮ ᱠᱷᱚᱡᱚᱜ ᱠᱟᱱᱟ ᱟᱢ ᱴᱷᱮᱡ, ᱢᱟ ᱫᱟᱭᱟᱣᱟᱞᱮ ᱢᱮ᱾ ᱟᱢᱟᱜ ᱫᱟᱭᱟ ᱛᱮᱦᱮᱧ ᱱᱚᱝᱠᱟ ᱮᱢᱟᱣᱟᱞᱮ ᱢᱮ ᱯᱨᱚᱵᱷᱩ, ᱟᱞᱮᱭᱟᱜ ᱦᱚᱲᱢᱚ ᱦᱟᱹᱴᱤᱧ ᱟᱨ ᱢᱚᱱ ᱞᱟᱜᱟᱣ ᱥᱮᱫ ᱞᱮᱠᱟᱛᱮ ᱟᱢᱟᱜ ᱩᱫᱩᱜ ᱦᱚᱨ ᱞᱮᱠᱟᱞᱮ ᱪᱟᱞᱟᱜᱼᱟ, ᱟᱢᱟᱜ ᱦᱩᱠᱩᱢ ᱠᱚᱞᱮ ᱵᱟᱛᱟᱣ, ᱟᱨ ᱟᱢ ᱪᱮᱫ ᱮᱢ ᱢᱮᱛᱟᱣᱟᱞᱮ ᱠᱟᱱᱟ ᱛᱮᱦᱮᱧ ᱱᱚᱣᱟ ᱢᱟᱹᱥᱤ ᱡᱤᱭᱚᱱ ᱨᱮ, ᱚᱱᱠᱟ ᱞᱮ ᱛᱟᱲᱟᱢ ᱫᱟᱲᱮᱭᱟᱜᱼᱟ᱾ ᱟᱞᱮ ᱫᱚ ᱢᱤᱫᱴᱤᱡ ᱵᱤᱥᱣᱟᱹᱥᱤ ᱠᱟᱱᱟᱞᱮ, ᱱᱤᱡᱚᱨ ᱜᱮᱭᱟᱞᱮ, ᱵᱟᱞᱮ ᱵᱟᱰᱟᱭᱟ, ᱢᱟ ᱜᱚᱲᱚ ᱟᱞᱮᱢ᱾ ᱱᱚᱣᱟ ᱠᱚ ᱠᱟᱛᱷᱟ ᱡᱟᱣᱜᱮ ᱫᱤᱥᱟᱹ ᱞᱮ ᱫᱚᱦᱚᱭ ᱟᱨ ᱞᱮ ᱛᱟᱲᱟᱢ, ᱟᱨ ᱚᱱᱠᱟ ᱞᱮᱠᱟ ᱢᱤᱫᱴᱮᱡ ᱢᱟᱨᱥᱟᱞ ᱡᱤᱭᱚᱱ ᱦᱩᱭᱩᱜ ᱛᱟᱞᱮ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱜ ᱠᱟᱱᱟ, ᱢᱟ ᱜᱚᱲᱚ ᱟᱨ ᱵᱷᱚᱨ ᱢᱮ᱾ ᱤᱥᱥᱚᱨ ᱵᱟᱵᱟ, ᱟᱞᱮ ᱫᱚ ᱠᱚᱭ ᱡᱚᱝ ᱨᱮᱞᱮ ᱱᱤᱡᱚᱨ ᱜᱮᱭᱟ, ᱢᱤᱢᱤᱫ ᱜᱷᱟᱨᱚᱸᱡᱽ ᱨᱮ ᱟᱢᱜᱮ ᱛᱟᱦᱮᱱ ᱢᱮ᱾ ᱟᱹᱰᱤ ᱟᱭᱢᱟ ᱵᱚᱭᱦᱟ ᱢᱤᱥᱨᱟ ᱠᱚ ᱠᱚᱭ ᱡᱚᱝ ᱨᱮᱠᱚ ᱱᱤᱡᱚᱨ ᱜᱮᱭᱟ, ᱵᱤᱥᱣᱟᱹᱥ ᱨᱮᱠᱚ ᱱᱤᱡᱚᱨ ᱜᱮᱭᱟ, ᱢᱟ ᱛᱮᱦᱮᱧ ᱠᱚ ᱦᱩᱭᱩᱜ ᱢᱮ᱾ ᱱᱚᱣᱟ ᱵᱷᱤᱰᱤᱭᱳ ᱦᱚᱛᱮ ᱛᱮ ᱯᱨᱚᱵᱷᱩ ᱛᱮᱦᱮᱧ ᱟᱢᱟᱜ ᱫᱩᱞᱟᱹᱲᱮᱢ ᱥᱚᱫᱚᱨ ᱠᱟᱜᱼᱟ ᱟᱨ ᱢᱤᱫᱴᱮᱡ ᱥᱚᱱᱛᱚᱨ ᱮᱢ ᱢᱮᱛᱟᱣ ᱞᱮ ᱠᱟᱱᱟ, ᱢᱟ ᱜᱚᱲᱚ ᱟᱞᱮ ᱢᱮ᱾ ᱱᱚᱣᱟ ᱵᱷᱤᱰᱤᱭᱳ ᱛᱤᱱᱟᱹᱜ ᱵᱚᱭᱦᱟ ᱢᱤᱥᱨᱟ ᱠᱚ ᱧᱮᱞᱮᱫ ᱠᱟᱱ, ᱢᱟ ᱜᱚᱲᱚ ᱟᱨ ᱵᱷᱚᱨ ᱠᱚ ᱢᱮ, ᱫᱟᱭᱟᱣ ᱠᱚ ᱢᱮ᱾ ᱛᱮᱦᱮᱧ ᱠᱷᱚᱱ ᱢᱤᱫᱴᱮᱡ ᱱᱟᱣᱟ ᱦᱩᱫᱤᱥ ᱟᱨ ᱥᱟᱯᱲᱟᱜ ᱨᱮᱭᱟᱜ ᱢᱚᱱ ᱟᱨ ᱫᱤᱥᱟᱹ ᱫᱚᱦᱚᱭ ᱨᱮᱭᱟᱜ ᱢᱚᱱ ᱟᱨ ᱵᱷᱚᱨ ᱮᱢᱚᱜ ᱢᱮ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱜ ᱠᱟᱱᱟ᱾ ᱱᱚᱣᱟ ᱠᱚᱭ ᱡᱚᱝ ᱟᱸᱡᱚᱢ ᱠᱟᱛᱟᱞᱮᱢ, ᱠᱚᱭ ᱠᱮᱫᱟᱞᱮ ᱟᱢᱨᱮᱱ ᱮᱥᱠᱟᱨ ᱡᱟᱱᱟᱢ ᱦᱚᱯᱚᱱ ᱟᱞᱮᱨᱮᱱ ᱵᱟᱵᱟᱧᱪᱟᱣᱤᱡ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ ᱡᱮ ᱠᱤ ᱤᱥᱥᱚᱨᱟᱜ ᱦᱩᱠᱩᱢ ᱚᱠᱟᱭ ᱢᱮᱱᱮᱫ ᱠᱟᱱ ᱚᱱᱟ ᱥᱮᱫ ᱞᱮᱠᱟᱛᱮ ᱛᱟᱲᱟᱢ ᱠᱟᱛᱮ ᱟᱢ ᱞᱟᱹᱜᱤᱫ ᱛᱚᱱ ᱛᱮ ᱟᱨ ᱢᱚᱱ ᱛᱮ ᱪᱮᱫ ᱞᱮᱠᱟ ᱤᱥᱥᱚᱨ ᱫᱮᱵᱟ ᱥᱮᱵᱟᱣᱟᱭ ᱦᱩᱭᱩᱜᱼᱟ ᱟᱨ ᱩᱱᱤᱭᱟᱜ ᱩᱫᱩᱜ ᱦᱚᱨ ᱞᱮᱠᱟ ᱪᱮᱫ ᱞᱮᱠᱟ ᱛᱟᱲᱟᱢ ᱞᱮᱠᱷᱟᱡ ᱵᱷᱚᱨ ᱧᱟᱢᱚᱜᱼᱟ᱾ ᱛᱚᱵᱮ ᱵᱷᱤᱰᱤᱭᱳ ᱫᱚ ᱢᱟ ᱱᱚᱰᱮ ᱜᱤᱧ ᱢᱩᱪᱟᱹᱫ ᱫᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ ᱟᱨ ᱤᱥᱥᱚᱨᱟᱜ ᱠᱟᱛᱷᱟ ᱵᱚᱱ ᱪᱮᱫᱟ, ᱚᱠᱟ ᱫᱚ ᱟᱵᱚ ᱞᱟᱹᱜᱤᱫ ᱟᱹᱰᱤ ᱢᱟᱨᱟᱝᱟᱜ ᱦᱩᱭᱩᱜᱼᱟ᱾ ᱢᱟ ᱤᱧ ᱟᱨ ᱟᱞᱮᱭᱟᱜ ᱟᱞᱯᱷᱟ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ, ᱡᱤᱥᱩ ᱢᱟᱨᱟᱝ᱾